ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞ ᱢᱮᱱᱟᱜ, ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸ᱾ ᱥᱟᱱᱛᱟᱞᱤ ᱥᱟᱦᱤᱛᱭᱚ ᱯᱚᱨᱤᱥᱚᱫᱽ, ᱚᱞ ᱥᱟᱱᱛᱟᱞ ᱥᱴᱩᱰᱮᱱᱴᱥ ᱤᱭᱩᱱᱤᱭᱚᱱ ᱟᱨ ᱥᱟᱱᱛᱟᱞ ᱥᱚᱢᱟᱡᱽ ᱨᱩᱠᱷᱤᱭᱟᱹ ᱵᱟᱭᱥᱤᱭᱟᱜ ᱥᱟᱯᱲᱟᱣ ᱛᱮ ᱯᱟᱹᱨᱥᱤ ᱜᱚᱣᱨᱚᱵ ᱢᱟᱦᱟ ᱠᱚ ᱢᱟᱱᱟᱣ ᱯᱟᱞᱟᱣ ᱠᱮᱫᱟ ᱟᱥᱟᱢ ᱯᱚᱱᱚᱛ ᱠᱳᱠᱲᱟᱡᱷᱟᱨ ᱡᱮᱞᱟ ᱵᱤᱥᱢᱩᱨᱤ ᱟᱣᱩᱴᱯᱳᱥᱴ ᱟᱣᱛᱟ ᱨᱮ ᱢᱮᱱᱟᱜ ᱡᱚᱭᱯᱩᱨ ᱢᱚᱜᱽᱞᱟᱡᱳᱲᱟ ᱦᱟᱭ ᱥᱠᱩᱞ ᱨᱮ᱾ ᱚᱱᱟ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱢᱟᱱᱚᱛᱟᱱ ᱡᱚᱭᱨᱟᱢ ᱴᱩᱰᱩ, ᱡᱚᱭᱮᱱᱴ ᱥᱮᱠᱨᱮᱴᱟᱨᱤ, ᱥᱟᱱᱛᱟᱞᱤ ᱥᱟᱦᱤᱛᱭᱚ ᱯᱚᱨᱤᱥᱚᱫᱽ ᱥᱮᱱᱴᱨᱟᱞ ᱠᱚᱢᱤᱴᱤ, ᱢᱚᱱᱰᱚᱞ ᱢᱟᱨᱰᱤ, President, All Santal Students Union, Kokrajhar District Committee, ᱢᱟᱱᱡᱷᱤ ᱠᱤᱥᱠᱩ, ᱮᱰᱩᱠᱮᱥᱚᱱ ᱥᱮᱠᱨᱮᱴᱟᱨᱤ, ᱥᱟᱱᱛᱟᱞᱤ ᱥᱚᱢᱟᱡᱽ ᱨᱩᱠᱷᱤᱭᱟᱹ ᱵᱟᱭᱥᱤ ᱥᱟᱶᱛᱮ ᱟᱹᱰᱤ ᱥᱟᱸᱜᱮ ᱜᱟᱹᱠᱷᱩᱲᱟᱱ ᱜᱚᱢᱠᱮ ᱠᱚ ᱥᱮᱴᱮᱨ ᱞᱮᱱᱟ᱾ ᱠᱳᱠᱲᱟᱡᱷᱟᱲ ᱠᱷᱚᱱᱟᱜ ᱥᱟᱦᱩ ᱢᱩᱨᱢᱩᱣᱟᱜ ᱨᱤᱯᱳᱨᱴ᱾ ᱛᱮᱦᱮᱧᱟᱜ ᱱᱚᱣᱟ ᱵᱷᱟᱥᱟ ᱜᱚᱣᱨᱚᱵ ᱢᱟᱦᱟ, ᱱᱚᱣᱟ ᱫᱩᱯᱲᱩᱵ ᱨᱮ ᱥᱮᱞᱮᱫ ᱢᱮᱱᱟᱭ ᱟᱵᱚ ᱠᱳᱠᱲᱟᱡᱷᱟᱲ ᱰᱤᱥᱴᱨᱤᱠᱴ ᱠᱚᱢᱤᱴᱤ, ᱥᱟᱱᱟᱢ ᱥᱟᱱᱛᱟᱲ ᱯᱟᱹᱴᱷᱩᱣᱟᱹ ᱜᱟᱶᱛᱟ, ᱡᱮᱞᱮᱠᱟ ᱯᱟᱹᱦᱤᱞ ᱨᱮ ᱚᱠᱟ ᱥᱮᱨᱮᱧ ᱟᱵᱚ ᱟᱸᱡᱚᱢ ᱠᱮᱫ ᱵᱚᱱ ᱟᱨ ᱵᱚᱱ ᱥᱮᱨᱮᱧ ᱠᱮᱫ, ᱚᱱᱟ ᱥᱮᱨᱮᱧ ᱫᱚ ᱟᱹᱰᱤ ᱜᱚᱣᱨᱚᱵ ᱟᱱᱟᱜ ᱥᱮᱨᱮᱧ ᱠᱟᱱᱟ᱾ ᱟᱨ ᱚᱱᱟ ᱥᱮᱨᱮᱧ ᱫᱚ ᱟᱵᱚ ᱜᱚ ᱯᱟᱹᱨᱥᱤ ᱥᱮ ᱜᱚ ᱟᱲᱟᱝ ᱚᱠᱟᱴᱟᱜ ᱵᱚᱱ ᱢᱮᱛᱟᱜ ᱠᱟᱱ ᱥᱟᱱᱛᱟᱞᱤ, ᱚᱱᱟ ᱥᱟᱱᱛᱟᱞᱤ ᱟᱲᱟᱝ ᱛᱮ, ᱟᱵᱚᱣᱟᱜ ᱯᱟᱹᱨᱥᱤ ᱛᱮ ᱟᱵᱚ ᱵᱚᱱ ᱥᱮᱨᱮᱧ ᱠᱮᱫᱟ᱾ ᱟᱨ ᱚᱱᱟ ᱨᱮᱭᱟᱜ ᱢᱟᱱ, ᱚᱱᱟ ᱨᱮᱭᱟᱜ ᱚᱠᱟᱴᱟᱜ ᱢᱚᱨᱡᱟᱫᱟ ᱢᱮᱱᱟᱜ, ᱟᱵᱚ ᱡᱚᱛᱚ ᱵᱚᱱ ᱵᱩᱡᱷᱟᱹᱣ ᱫᱟᱲᱮᱭᱟᱫᱟ᱾ ᱥᱮᱞᱮᱫ ᱛᱮ ᱛᱮᱦᱮᱧ ᱟᱵᱚ ᱵᱚᱱ ᱱᱚᱰᱮ ᱴᱷᱟᱹᱣᱠᱟᱹ ᱟᱠᱟᱱ ᱵᱚᱱ ᱵᱷᱟᱥᱟ ᱜᱚᱣᱨᱚᱵ ᱫᱤᱵᱚᱥ ᱧᱩᱛᱩᱢ ᱛᱮ᱾ ᱛᱚ ᱪᱮᱫᱟᱜ ᱦᱩᱭᱱᱟ ᱟᱨ ᱪᱮᱫ ᱠᱷᱟᱹᱛᱤᱨ ᱛᱮ ᱦᱩᱭᱱᱟ? ᱟᱨ ᱱᱚᱣᱟ ᱵᱷᱟᱥᱟ ᱜᱚᱣᱨᱚᱵ ᱫᱚ ᱪᱮᱫ ᱞᱮᱠᱟᱛᱮ ᱦᱩᱭᱱᱟ? ᱟᱨ ᱱᱤᱛᱚᱜ ᱵᱟᱝ ᱠᱩᱥᱤ ᱠᱟᱠᱷᱟᱱᱟᱜ ᱛᱮᱜᱮ ᱦᱚᱭᱛᱳ ᱩᱱᱟᱹᱜ ᱫᱤᱱ ᱱᱚᱣᱟ ᱯᱚᱨᱡᱟᱭ ᱵᱟᱵᱚᱱ ᱧᱟᱢ ᱟᱠᱟᱫ ᱛᱟᱦᱮᱱᱟ᱾ ᱟᱫᱚ ᱱᱤᱛᱚᱜ ᱵᱚᱱ ᱧᱟᱢ ᱠᱮᱫ ᱞᱮᱠᱟᱛᱮ ᱟᱯᱮ ᱚᱞᱚᱜ ᱜᱤᱫᱽᱨᱟᱹ ᱠᱚ ᱛᱤᱱᱟᱹᱜ ᱯᱮ ᱯᱟᱲᱦᱟᱜ ᱠᱟᱱᱟ, ᱩᱱᱠᱩ ᱟᱯᱱᱟᱨ ᱡᱟᱹᱨᱩᱲᱟ, ᱯᱟᱲᱦᱟᱜ ᱡᱟᱹᱨᱩᱲᱟ, ᱟᱨ ᱥᱟᱨᱮᱡ ᱠᱚ ᱠᱟᱹᱴᱤᱡ ᱜᱤᱫᱽᱨᱟᱹ ᱠᱚ ᱥᱚᱢᱟᱡᱽ ᱨᱮᱱ ᱦᱚᱲ ᱥᱟᱶᱛᱮ ᱟᱯᱮ ᱦᱚᱸ ᱩᱱᱠᱩ ᱠᱚ ᱜᱤᱫᱽᱨᱟᱹ ᱥᱮ ᱟᱯᱮ ᱦᱚᱸ ᱟᱯᱱᱟᱨ ᱯᱮ, ᱟᱨ ᱚᱱᱠᱟᱛᱮ ᱟᱹᱰᱤ ᱩᱥᱟᱹᱨᱟ ᱵᱚᱱ ᱱᱚᱣᱟ ᱟᱵᱚ ᱟᱹᱠᱤᱞ ᱛᱮ ᱥᱮ ᱱᱚᱣᱟ ᱥᱟᱱᱛᱟᱞᱤ ᱥᱠᱨᱤᱯᱴ ᱪᱮᱫ ᱞᱮᱠᱟᱛᱮ ᱵᱚᱱ ᱞᱟᱦᱟ ᱜᱚᱫᱚᱜᱼᱟ ᱥᱮ ᱚᱱᱟ ᱯᱟᱲᱦᱟᱣ ᱠᱟᱛᱮ ᱜᱮᱭᱟᱱ ᱵᱚᱱ ᱦᱟᱢᱮᱴ ᱜᱚᱫᱟ, ᱟᱹᱠᱤᱞ ᱵᱚᱱ ᱦᱟᱢᱮᱴ ᱜᱚᱫᱟ, ᱚᱱᱟᱨᱮ ᱟᱹᱰᱤ ᱞᱟᱹᱠᱤᱭᱟᱹ ᱵᱷᱟᱜᱽ ᱛᱟᱦᱮᱱ ᱛᱟᱵᱚᱱ ᱯᱮ᱾ ᱟᱨ ᱛᱤᱱᱟᱹᱜ ᱫᱚ ᱥᱚᱢᱟᱡᱽ ᱨᱮ ᱱᱚᱜᱼᱚ ᱱᱚᱝᱠᱟᱱᱟᱜ ᱥᱚᱢᱟᱡᱽ ᱨᱮᱭᱟᱜ ᱵᱟᱵᱚᱛ ᱨᱮ ᱫᱤᱱ ᱨᱟᱛᱤ ᱥᱮ ᱫᱤᱱ ᱧᱤᱫᱟᱹ ᱠᱚ ᱠᱷᱟᱴᱟᱜ ᱠᱟᱱᱟ ᱟᱨ ᱠᱚ ᱩᱭᱦᱟᱹᱨ ᱠᱟᱜᱼᱟ, ᱟᱨ ᱚᱱᱟ ᱩᱭᱦᱟᱹᱨ ᱨᱮ ᱟᱯᱮ ᱦᱚᱸ ᱡᱚᱲᱟᱣ ᱯᱮ ᱛᱟᱦᱮᱱ᱾ ᱟᱨ ᱚᱠᱛᱮ ᱨᱮ ᱥᱮ ᱥᱚᱢᱚᱭ ᱮᱢᱚᱜ ᱥᱟᱶ ᱥᱟᱶᱛᱮ ᱥᱮ ᱠᱷᱚᱡᱽ ᱯᱮᱭᱟ ᱠᱚ, ᱤᱱᱟᱹ ᱥᱟᱶ ᱥᱟᱶ ᱛᱮᱜᱮ ᱟᱯᱮ ᱠᱚᱦᱚᱸ ᱥᱮᱴᱮᱨᱚᱜ ᱯᱮ, ᱫᱩᱲᱩᱵ ᱛᱤᱸᱜᱩᱜ ᱯᱮ᱾ ᱮᱱᱛᱮ ᱡᱮᱞᱮᱠᱟᱧ ᱢᱮᱱ ᱠᱮᱭᱟ, ᱥᱟᱦᱤᱛᱛᱚ ᱯᱚᱨᱤᱥᱚᱫ ᱮᱠᱮᱱ ᱩᱱᱤ ᱪᱮᱥᱴᱟ ᱠᱟᱛᱮ ᱦᱚᱸ ᱵᱟᱝ ᱦᱩᱭᱩᱜᱼᱟ᱾ ᱡᱩᱫᱤ ᱟᱨᱚ ᱥᱟᱨᱮᱡᱟᱜ ᱥᱚᱝᱜᱚᱴᱷᱚᱱ ᱠᱚ ᱡᱩᱫᱤ ᱵᱟᱭ ᱜᱚᱲᱚᱣᱟᱜ ᱠᱷᱟᱡ, ᱥᱮ ᱟᱨᱦᱚᱸ ᱯᱟᱹᱴᱷᱩᱣᱟᱹ ᱠᱚᱲᱟ ᱡᱩᱫᱤ ᱟᱵᱚ ᱫᱚ ᱚᱝᱥᱚ ᱚᱝᱥᱚ ᱠᱟᱱᱟ ᱵᱚᱱ ᱛᱚ, ᱚᱱᱟ ᱨᱮᱱ ᱥᱟᱨᱮᱡ ᱠᱚ ᱠᱟᱱᱟ ᱵᱚᱱ᱾ ᱟᱫᱚ ᱟᱵᱚ ᱠᱚᱦᱚᱸ ᱩᱱᱠᱩ ᱟᱯᱱᱟᱨ ᱡᱟᱹᱨᱩᱲᱟ᱾ ᱚᱱᱮ ᱠᱚ ᱢᱮᱱᱟ, ᱥᱴᱩᱰᱮᱱᱴ ᱫᱚ ᱢᱟᱥᱴᱟᱨ ᱪᱮᱫ ᱮ ᱢᱮᱱᱟ, ᱩᱱᱤ ᱛᱤᱱᱟᱹᱜ ᱮ ᱜᱩᱨᱩᱛᱛᱚᱣᱟᱜᱼᱟ, ᱟᱢ ᱛᱤᱱᱟᱹᱜ ᱮᱢ ᱜᱩᱨᱩᱛᱛᱚᱣᱟᱜᱼᱟ, ᱩᱱᱤ ᱚᱠᱟᱴᱟᱜ ᱢᱩᱠᱷᱚᱥᱛᱚᱭ ᱢᱮᱱ ᱠᱟᱜᱼᱟ ᱥᱮ ᱚᱠᱟᱴᱟᱜ ᱪᱮᱯᱴᱟᱨ ᱛᱤᱧ ᱮ ᱯᱟᱲᱦᱟᱣ ᱞᱮᱭᱟ, ᱚᱱᱟ ᱨᱮᱱᱟᱜ ᱤᱧ ᱚᱱᱟ ᱟᱭᱚᱛᱛᱚ ᱡᱟᱹᱨᱩᱲᱤᱧᱟᱹ ᱟᱨ ᱟᱸᱡᱚᱢ ᱡᱟᱹᱨᱩᱲᱤᱧᱟᱹ᱾ ᱟᱵᱚ ᱟᱹᱰᱤ ᱜᱟᱱ ᱡᱤᱱᱤᱥ ᱢᱮᱱᱟᱜ ᱟᱠᱟᱫ ᱛᱟᱵᱚᱱᱟ᱾ ᱪᱮᱫ ᱞᱮᱠᱟ ᱮᱠᱡᱟᱢᱯᱚᱞ ᱮ ᱮᱢᱟ ᱵᱚᱱᱟ, ᱮᱥᱟᱢᱤᱥ ᱠᱚᱣᱟᱜ ᱟᱭᱱᱟᱢ ᱵᱤᱭᱟᱱᱟᱢ ᱚᱱᱠᱟᱱᱟᱜ ᱠᱟᱛᱷᱟ ᱢᱮᱱᱟᱜᱼᱟ, ᱢᱟᱱᱮ ᱵᱟᱯᱞᱟ ᱥᱮᱨᱮᱧ, ᱪᱮᱫ ᱥᱮᱨᱮᱧ, ᱚᱱᱠᱟᱱᱟᱜ ᱡᱤᱱᱤᱥ ᱡᱚᱛᱚ ᱠᱚ ᱠᱷᱚᱸᱫᱽᱨᱚᱱ ᱫᱚᱦᱚ ᱠᱟᱜᱼᱟ, ᱚᱞ ᱫᱚᱦᱚ ᱠᱟᱜ ᱠᱚ, ᱵᱟᱠᱷᱮᱬ ᱠᱚ, ᱵᱚᱸᱜᱟ ᱵᱟᱠᱷᱮᱬ ᱠᱚ, ᱪᱮᱫ ᱠᱚᱪᱚᱝ ᱚᱱᱠᱟᱱᱟᱜ᱾ ᱟᱵᱚ ᱦᱚᱸ ᱚᱱᱠᱟ ᱜᱮ ᱟᱵᱚ ᱥᱟᱱᱛᱟᱲᱤ ᱛᱮ ᱱᱤᱛᱚᱜ ᱚᱞ ᱫᱚᱦᱚ ᱡᱟᱹᱨᱩᱲᱟ, ᱥᱮ ᱠᱩᱫᱩᱢ ᱠᱟᱹᱦᱱᱤ, ᱜᱟᱢ ᱠᱩᱫᱩᱢ, ᱚᱱᱠᱟ ᱟᱹᱰᱤ ᱜᱟᱱ ᱡᱤᱱᱤᱥ ᱢᱮᱱᱟᱜᱼᱟ᱾ ᱛᱮᱦᱮᱧ ᱟᱵᱚ ᱟᱹᱰᱤ ᱜᱟᱱ ᱦᱚᱲ ᱜᱮᱵᱚᱱ ᱟᱸᱡᱚᱢ ᱠᱟᱜᱼᱟ, ᱜᱟᱢ ᱪᱮᱫ ᱠᱚ ᱢᱮᱛᱟᱜᱼᱟ, ᱠᱩᱫᱩᱢ ᱪᱮᱫ ᱠᱚ ᱢᱮᱛᱟᱜᱼᱟ, ᱠᱟᱹᱦᱱᱤ᱾ ᱞᱟᱦᱟ ᱧᱚᱜ ᱨᱮ ᱦᱚᱲ ᱠᱚ ᱨᱚᱲᱮᱫ ᱠᱟᱱ ᱛᱟᱦᱮᱱᱟ, ᱱᱤᱛᱚᱜ ᱦᱚᱲ ᱢᱟ ᱚᱱᱟ ᱜᱟᱢ ᱠᱩᱫᱩᱢ ᱠᱟᱹᱦᱱᱤ ᱠᱚ ᱵᱟᱠᱚ ᱵᱩᱡᱷᱟᱹᱣ ᱜᱮᱭᱟ᱾ ᱚᱱᱟ ᱠᱚ ᱡᱤᱱᱤᱥ ᱟᱵᱚ ᱪᱤᱠᱟᱹ ᱛᱮᱵᱚᱱ ᱨᱟᱹᱠᱷᱤ ᱡᱚᱜᱟᱣ ᱫᱟᱲᱮᱭᱟᱜᱼᱟ? ᱢᱟᱱᱮ ᱟᱢ ᱡᱩᱫᱤ ᱥᱟᱱᱛᱟᱲᱤ ᱵᱟᱢ ᱪᱮᱫ ᱞᱮᱠᱷᱟᱱ, ᱥᱟᱱᱛᱟᱲᱤ ᱵᱟᱢ ᱵᱟᱲᱟᱭ ᱠᱷᱟᱱ, ᱛᱚ ᱚᱞ ᱫᱚᱦᱚᱭᱟᱢ ᱪᱤᱠᱟᱹᱛᱮ ᱯᱟᱲᱦᱟᱣ ᱠᱟᱛᱮ ᱦᱚᱸ? ᱟᱵᱚᱨᱮᱱ ᱟᱹᱰᱤ ᱜᱟᱱ ᱯᱟᱲᱦᱟᱣ ᱦᱚᱲ ᱢᱮᱱᱟᱜ ᱠᱚᱣᱟ, ᱵᱟᱹᱧ ᱢᱮᱱᱮᱫ ᱠᱟᱱᱟ ᱵᱟᱹᱱᱩᱜ ᱫᱚ, ᱢᱮᱱᱟᱜ ᱠᱚᱜᱮᱭᱟ, ᱢᱮᱱᱠᱷᱟᱱ ᱥᱟᱱᱛᱟᱲᱤ ᱴᱨᱮᱰᱤᱥᱚᱱᱟᱞ ᱠᱟᱞᱪᱟᱨ ᱤᱫᱤ ᱠᱟᱛᱮ ᱱᱚᱞᱮᱡᱽ ᱵᱟᱹᱱᱩᱜ ᱠᱟᱜᱼᱟ᱾ ᱚᱱᱟ ᱛᱮ ᱛᱮᱦᱮᱧ ᱵᱟᱠᱚ ᱚᱞ ᱥᱚᱫᱚᱨ ᱫᱟᱲᱮ ᱛᱟᱵᱚᱱ ᱠᱟᱱᱟ᱾ ᱟᱵᱚᱨᱮᱱ ᱪᱮᱫ ᱛᱮᱦᱮᱧ ᱨᱟᱥᱴᱨᱚᱯᱚᱛᱤ ᱧᱮᱞ ᱢᱮ, ᱟᱵᱚᱨᱮᱱ ᱦᱚᱲ ᱠᱟᱱᱟᱭ, ᱥᱟᱱᱛᱟᱲ ᱠᱟᱱᱟᱭ, ᱟᱨ ᱢᱩᱠᱠᱷᱚᱢᱚᱱᱛᱨᱤ ᱦᱚᱸ ᱢᱮᱱᱟᱜ ᱠᱚᱣᱟ ᱥᱟᱱᱛᱟᱲ ᱠᱷᱚᱱ᱾ ᱟᱭᱢᱟ ᱰᱷᱮᱨ ᱯᱟᱹᱴᱷᱩᱣᱟᱹ ᱜᱮ ᱟᱵᱚ ᱥᱟᱱᱛᱟᱲ ᱠᱚ ᱢᱮᱱᱟᱜ ᱵᱚᱱᱟ, ᱢᱮᱱᱠᱷᱟᱱ ᱡᱟᱹᱛ ᱤᱫᱤ ᱠᱟᱛᱮ ᱟᱢ ᱛᱤᱱᱟᱹᱜ ᱵᱟᱰᱟᱭ ᱢᱮᱱᱟᱜ ᱛᱟᱢᱟ, ᱚᱱᱟ ᱡᱤᱱᱤᱥ ᱥᱚᱫᱚᱨᱟᱢ ᱪᱤᱠᱟᱛᱮ? ᱚᱱᱟᱜᱮ ᱛᱮᱦᱮᱧ ᱡᱟᱨᱣᱟ ᱢᱤᱫ ᱫᱟᱲᱮ ᱠᱟᱣᱫᱟ, ᱟᱨᱫᱟᱥ ᱛᱟᱦᱮᱱ ᱠᱟᱱᱟ ᱡᱚᱛᱚ ᱦᱚᱲᱟᱜ ᱵᱚ ᱠᱩᱨᱩᱢᱩᱴᱩ ᱥᱮ ᱜᱚᱲᱚ ᱛᱟᱦᱮᱱ ᱢᱟ, ᱥᱮ ᱟᱢ ᱛᱮ ᱱᱤᱡᱮᱨ ᱵᱮᱠᱛᱤᱜᱚᱛᱚ ᱦᱩᱫᱤᱥᱚᱜ ᱢᱮ, ᱤᱧ ᱥᱟᱱᱛᱟᱲ ᱞᱟᱹᱜᱤᱫ ᱪᱮᱫ ᱜᱚᱲᱚᱧ ᱮᱢ ᱫᱟᱲᱮᱭᱟᱜᱼᱟ, ᱥᱮ ᱥᱟᱱᱛᱟᱲ ᱥᱚᱢᱟᱡᱽ ᱞᱟᱹᱜᱤᱫ ᱪᱮᱫ ᱜᱚᱲᱚ ᱥᱚᱯᱚᱦᱚᱫ ᱤᱧ ᱮᱢ ᱫᱟᱲᱮ ᱠᱚᱣᱟ, ᱚᱠᱟᱴᱟᱜ ᱠᱚᱱᱟ ᱨᱤᱧ ᱜᱚᱲᱚ ᱫᱟᱲᱮ ᱠᱚᱣᱟ᱾ ᱛᱮᱦᱮᱧ ᱧᱮᱞᱮᱫ ᱠᱟᱱᱟ ᱵᱚᱱ ᱱᱚᱰᱮ ᱯᱮᱭᱟ ᱥᱟᱶᱛᱟ ᱢᱮᱱᱟᱜ ᱠᱚᱣᱟ, ᱡᱚᱛᱚ ᱦᱚᱲ ᱜᱮ ᱱᱩᱠᱩ ᱢᱤᱫ ᱜᱚᱴᱮᱡ ᱠᱟᱹᱢᱤ ᱦᱚᱨᱟ ᱢᱮᱱᱟᱜ ᱟᱠᱟᱫ ᱛᱟᱠᱚᱣᱟ᱾ ᱯᱟᱹᱴᱷᱩᱣᱟᱹ ᱜᱟᱶᱛᱟ ᱨᱮ ᱢᱮᱱᱟᱜ ᱠᱚᱣᱟ, ᱯᱟᱹᱴᱷᱩᱣᱟᱹ ᱠᱚ ᱤᱫᱤ ᱠᱟᱛᱮ ᱠᱚ ᱜᱟᱯᱟᱞ ᱢᱟᱨᱟᱣᱟ, ᱢᱤᱫ ᱜᱚᱴᱮᱡ ᱚᱞᱚᱜ ᱯᱟᱲᱦᱟᱜ ᱤᱫᱤ ᱠᱟᱛᱮ᱾ ᱥᱚᱢᱟᱡᱽ ᱨᱩᱠᱷᱤᱭᱟᱹ ᱵᱟᱹᱭᱥᱤ ᱢᱮᱱᱟᱜ ᱠᱚᱣᱟ, ᱛᱮᱦᱮᱧ ᱱᱩᱠᱩ ᱥᱚᱢᱟᱡᱽ ᱨᱮ ᱢᱤᱫ ᱜᱚᱴᱮᱡ ᱟᱵᱚ ᱠᱟᱹᱢᱤ ᱦᱚᱨᱟ ᱢᱮᱱᱟᱜᱼᱟ᱾ ᱛᱮᱦᱮᱧ ᱚᱠᱟᱴᱟᱜ ᱤᱧ ᱟᱸᱡᱚᱢ ᱧᱟᱢ ᱠᱮᱜᱼᱟ, ᱟᱜ ᱛᱩᱧ ᱠᱚᱢᱯᱤᱴᱤᱥᱚᱱ ᱥᱮ ᱟᱜᱼᱥᱟᱨᱤ ᱠᱚᱢᱯᱤᱴᱤᱥᱚᱱ, ᱚᱱᱟ ᱢᱤᱫᱴᱮᱡ ᱟᱵᱚ ᱥᱟᱱᱛᱟᱲ ᱥᱚᱢᱟᱡᱽ ᱛᱮ ᱟᱹᱰᱤ ᱢᱟᱨᱟᱝ ᱡᱚᱲᱟᱣ ᱢᱮᱱᱟᱜᱼᱟ᱾ ᱚᱱᱟ ᱠᱚ ᱤᱫᱤ ᱠᱟᱛᱮ ᱛᱮᱦᱮᱧ ᱱᱩᱠᱩ ᱠᱚ ᱩᱭᱦᱟᱹᱨ ᱵᱷᱟᱵᱽᱱᱟᱭ ᱠᱟᱱᱟ ᱡᱮ ᱱᱚᱣᱟ ᱠᱚ ᱟᱫᱚᱜ ᱠᱟᱱᱟ ᱟᱵᱚ ᱛᱟᱞᱟᱨᱮ᱾ ᱛᱮᱦᱮᱧ ᱦᱩᱭ ᱫᱟᱲᱮᱭᱟᱜᱼᱟ ᱟᱵᱚ ᱛᱤᱱᱟᱹᱜ ᱵᱚᱱ ᱡᱟᱨᱣᱟ ᱠᱟᱱᱟ, ᱦᱩᱭ ᱫᱟᱲᱮᱭᱟᱜᱼᱟ ᱟᱵᱚ ᱴᱷᱮᱱ ᱟᱜ ᱢᱮᱱᱟᱜ ᱪᱚᱝ ᱵᱟᱹᱱᱩᱜ, ᱥᱚᱱᱫᱮᱦᱚ ᱢᱮᱱᱟᱜᱼᱟ, ᱚᱱᱮ ᱚᱱᱠᱟᱱᱟᱜ ᱠᱟᱛᱷᱟ᱾ ᱢᱟᱱᱮ ᱱᱚᱣᱟ ᱠᱚ ᱡᱤᱱᱤᱥ ᱟᱵᱚ ᱛᱟᱞᱟᱨᱮ ᱠᱟᱞᱪᱟᱨ ᱨᱮ ᱞᱟᱜᱟᱜ ᱠᱟᱱᱟ᱾ ᱟᱢ ᱵᱟᱯᱞᱟ ᱦᱤᱞᱳᱜ ᱠᱚ ᱥᱟᱵ ᱟᱠᱚ, ᱪᱮᱫ ᱠᱚᱪᱚᱝ ᱚᱱᱠᱟᱱᱟᱜ ᱟᱹᱰᱤ ᱜᱟᱱ ᱠᱟᱹᱢᱤ ᱨᱮ ᱵᱮᱵᱚᱦᱟᱨ ᱞᱟᱜᱟᱣ ᱵᱚᱱᱟ᱾ ᱛᱮᱦᱮᱧᱟᱜ ᱯᱨᱳᱜᱨᱟᱢ ᱫᱚ ᱥᱮ ᱛᱮᱦᱮᱧᱟᱜ ᱫᱚ ᱱᱚᱣᱟ ᱚᱠᱟᱴᱟᱜ ᱫᱚ ᱵᱷᱟᱥᱟ ᱜᱚᱣᱨᱚᱵ ᱫᱤᱵᱚᱥ, ᱚᱱᱟ ᱡᱚᱛᱚ ᱠᱚᱛᱮ ᱟᱞᱮ ᱯᱮᱭᱟ ᱫᱚᱞ ᱥᱚᱝᱜᱚᱴᱷᱚᱱ ᱢᱮᱛᱟᱜ ᱢᱮ, ᱥᱟᱱᱛᱟᱞᱤ ᱥᱟᱦᱤᱛᱛᱚ ᱯᱚᱨᱤᱥᱚᱫᱽ, ᱥᱟᱱᱛᱟᱞᱤ ᱯᱟᱹᱴᱷᱩᱣᱟᱹ ᱜᱟᱶᱛᱟ ᱟᱨ ᱥᱟᱱᱛᱟᱞᱤ, ᱪᱮᱫ ᱛᱟᱵᱚᱱᱟ? ᱥᱟᱱᱛᱟᱲ ᱥᱚᱢᱟᱡᱽ ᱨᱩᱠᱷᱤᱭᱟᱹ ᱵᱟᱹᱭᱥᱤ᱾ ᱥᱟᱱᱛᱟᱲ ᱥᱚᱢᱟᱡᱽ ᱨᱩᱠᱷᱤᱭᱟᱹ ᱵᱟᱹᱭᱥᱤ᱾ ᱚᱱᱟ ᱯᱮᱭᱟ ᱥᱚᱝᱜᱚᱴᱷᱚᱱ ᱢᱤᱞᱟᱹᱣ ᱠᱟᱛᱮ ᱛᱮᱦᱮᱧᱟᱜ ᱚᱠᱟᱴᱟᱜ ᱥᱟᱱᱛᱟᱞᱤ ᱵᱷᱟᱥᱟ ᱜᱚᱣᱨᱚᱵ ᱫᱤᱵᱚᱥ ᱫᱚ ᱚᱠᱟᱴᱟᱜ ᱟᱥᱟᱢ ᱥᱚᱨᱠᱟᱨᱟᱜ ᱱᱤᱨᱫᱮᱥ ᱚᱠᱟᱴᱟᱜ ᱫᱚ ᱪᱟᱞᱟᱣᱮᱱ 3 ᱛᱟᱹᱨᱤᱠᱷ ᱠᱷᱚᱱ 9 ᱛᱟᱹᱨᱤᱠᱷ ᱵᱷᱤᱛᱨᱤ ᱛᱮ ᱚᱠᱟᱴᱟᱜ ᱵᱷᱟᱥᱟ ᱜᱚᱣᱨᱚᱵ ᱫᱤᱵᱚᱥ ᱡᱮᱢᱚᱱ ᱢᱟᱱᱟᱜ ᱢᱟ, ᱟᱨ ᱚᱱᱟ ᱧᱮᱞ ᱠᱟᱛᱮ ᱜᱮ ᱥᱮ ᱚᱱᱟ ᱫᱤᱥᱟᱹ ᱠᱟᱛᱮ ᱜᱮ ᱛᱮᱦᱮᱧ ᱫᱚ ᱱᱚᱣᱟ ᱡᱚᱭᱯᱩᱨ ᱦᱟᱭ ᱥᱠᱩᱞ ᱨᱮ ᱱᱚᱣᱟ ᱵᱤᱥᱚᱭ ᱛᱮ ᱜᱟᱯᱟᱞᱢᱟᱨᱟᱣ ᱠᱮᱜᱼᱟ ᱞᱮ ᱥᱮ ᱱᱚᱣᱟ ᱜᱚᱣᱨᱚᱵ ᱫᱤᱵᱚᱥ ᱞᱮ ᱯᱟᱞᱚᱱ ᱠᱮᱫᱟ᱾ ᱛᱚ ᱱᱤᱛᱚᱜ ᱡᱟᱦᱟᱸ ᱱᱤᱛᱚᱜ ᱠᱟᱱᱟ, 2025 ᱡᱟᱦᱟᱸ ᱛᱤᱭᱳᱜ ᱞᱮᱱ ᱠᱷᱟᱡ ᱡᱮ ᱜᱩᱨᱩ ᱜᱚᱢᱠᱮ ᱱᱚᱣᱟ ᱪᱤᱠᱤ ᱵᱮᱱᱟᱣ ᱛᱮ 100 ᱥᱮᱨᱢᱟ ᱦᱩᱭᱩᱜᱼᱟ, ᱛᱚ ᱱᱤᱛ ᱦᱟᱹᱵᱤᱡ ᱱᱚᱣᱟ ᱪᱤᱠᱤ ᱛᱤᱱᱟᱹᱜ ᱜᱟᱱ ᱞᱟᱦᱟᱣ ᱠᱟᱱᱟ ᱢᱮᱱᱛᱮ? ᱱᱚᱣᱟ ᱫᱚ ᱱᱤᱛᱚᱜ ᱚᱠᱟᱴᱟᱜ ᱫᱚ ᱚᱞ ᱪᱤᱠᱤ, ᱱᱚᱣᱟ ᱫᱚ ᱱᱤᱛᱚᱜᱟᱜ ᱧᱮᱞ ᱞᱮᱠᱟᱛᱮ ᱥᱮ ᱵᱟᱰᱟᱭ ᱠᱮᱫᱟ ᱵᱚᱱ ᱡᱮ ᱯᱨᱟᱭᱢᱟᱨᱤ ᱞᱮᱵᱮᱞ ᱨᱮ ᱚᱠᱟᱴᱟᱜ ᱫᱚ ᱚᱞᱪᱤᱠᱤ ᱞᱤᱯᱤ ᱛᱮ ᱠᱤᱛᱟᱹᱵ ᱦᱚᱸ ᱪᱷᱟᱯᱟᱭᱮᱱᱟ᱾ ᱟᱨ ᱚᱱᱟ ᱫᱚ ᱫᱟᱨᱟᱭ ᱠᱟᱱ 25 ᱠᱷᱚᱱ ᱜᱮ ᱠᱞᱟᱥ 1 ᱫᱷᱟᱹᱵᱤᱡ ᱫᱚ ᱠᱞᱟᱥ ᱮᱦᱚᱵᱚᱜᱼᱟ ᱢᱮᱱᱛᱮ ᱵᱟᱰᱟᱭ ᱧᱟᱢ ᱠᱟᱱᱟ ᱥᱮ ᱵᱟᱰᱟᱭᱮᱱᱟ᱾ ᱟᱫᱚ ᱚᱱᱟ ᱞᱮᱠᱟ ᱛᱮᱜᱮ 25 ᱠᱷᱚᱱ ᱠᱞᱟᱥ ᱫᱚ ᱱᱚᱣᱟ ᱚᱞᱪᱤᱠᱤ ᱥᱠᱨᱤᱯᱴ ᱛᱮ ᱚᱱᱟ ᱪᱷᱟᱯᱟ ᱠᱤᱛᱟᱹᱵ ᱯᱟᱲᱦᱟᱣᱼᱟ ᱥᱮ ᱯᱨᱚᱛᱮᱠ ᱥᱠᱩᱞ ᱚᱠᱟᱴᱟᱜ ᱫᱚ ᱥᱟᱱᱛᱟᱞᱤ ᱢᱮᱡᱚᱨᱤᱴᱤ ᱥᱴᱩᱰᱮᱱᱴ ᱢᱮᱱᱟᱜ ᱠᱚ, ᱚᱱᱟ ᱠᱚ ᱯᱟᱲᱦᱟᱣ᱾ ᱢᱤᱫᱴᱮᱱ ᱠᱚᱱᱴᱨᱳᱵᱷᱟᱨᱥᱤ ᱨᱮᱭᱟᱜ ᱠᱟᱛᱷᱟ ᱫᱚ ᱱᱚᱣᱟ ᱠᱟᱱ ᱜᱮᱭᱟ ᱡᱮ ᱵᱟᱝᱢᱟ ᱚᱞᱪᱤᱠᱤ ᱛᱮ ᱚᱞ ᱞᱮᱠᱷᱟᱱ ᱥᱟᱱᱛᱟᱞᱤ ᱟᱹᱲᱟᱹ ᱢᱚᱡᱽ ᱛᱮ ᱯᱩᱥᱴᱟᱹᱣ ᱛᱮ ᱵᱟᱝ ᱩᱪᱪᱟᱨᱚᱱᱚᱜᱼᱟ, ᱱᱚᱣᱟ ᱠᱟᱛᱷᱟ ᱛᱤᱱᱟᱹᱜ ᱡᱚᱛᱷᱟᱛᱟ? ᱱᱚᱣᱟ ᱫᱚ ᱚᱠᱚᱭ ᱫᱚ ᱱᱚᱣᱟ ᱨᱮ ᱠᱩᱥᱤ ᱟᱨ ᱠᱩᱥᱟᱹᱞ ᱥᱮ ᱚᱠᱚᱭ ᱫᱚ ᱢᱚᱱ ᱨᱮᱱᱟᱜ ᱤᱭᱟᱹ ᱠᱩᱥᱤ ᱵᱟᱹᱱᱩᱜ ᱛᱟᱠᱚᱣᱟ, ᱩᱱᱠᱩ ᱫᱚ ᱱᱚᱣᱟ ᱜᱮ ᱚᱱᱟ ᱨᱮᱱᱟᱜ ᱫᱩᱥᱤ ᱧᱟᱢ ᱠᱟᱛᱮ ᱱᱚᱣᱟ ᱫᱚᱠᱚ ᱢᱮᱱᱮᱫ ᱠᱟᱱᱟ᱾ ᱮᱱᱛᱮᱫ ᱱᱚᱣᱟ ᱤᱭᱟᱹ ᱫᱚ ᱡᱚᱛᱚ ᱯᱚᱨᱤᱠᱠᱷᱟ ᱠᱟᱛᱮ ᱥᱮ ᱚᱠᱚᱭ ᱯᱚᱱᱰᱤᱛ ᱨᱚᱜᱷᱩᱱᱟᱛᱷ ᱢᱩᱨᱢᱩ ᱩᱱᱤ ᱚᱞ ᱟᱠᱟᱫ ᱟᱨ ᱥᱟᱨᱮᱡ ᱠᱚ ᱛᱤᱱᱟᱹᱜ ᱟᱵᱚ ᱥᱚᱢᱟᱡᱽ ᱨᱮᱱ ᱛᱤᱱᱟᱹᱜ ᱟᱹᱠᱤᱞᱟᱱ ᱠᱚ ᱢᱮᱱᱟᱜ ᱠᱚ, ᱩᱱᱠᱩ ᱠᱚᱦᱚᱸ ᱯᱚᱨᱤᱠᱠᱷᱟ ᱠᱟᱛᱮᱫ ᱜᱮ ᱱᱚᱣᱟ ᱫᱚ ᱤᱭᱟᱹᱣ ᱠᱟᱱᱟ ᱥᱮ ᱥᱤᱠᱨᱤᱛᱤ ᱧᱟᱢ ᱠᱮᱜᱼᱟ᱾ ᱟᱫᱚ ᱚᱠᱚᱭ ᱪᱚᱝ ᱱᱚᱣᱟ ᱡᱚᱨᱢᱚᱴ ᱵᱟᱝ ᱡᱩᱛᱩᱜ ᱠᱟᱱᱟ ᱥᱮ ᱟᱹᱲᱟᱹ ᱨᱮ ᱵᱟᱝ ᱢᱤᱞᱟᱹᱜ ᱠᱟᱱᱟ, ᱚᱱᱟ ᱠᱚ ᱡᱚᱵᱚᱨᱡᱚᱥᱛᱤ ᱠᱚ ᱢᱮᱱ ᱦᱚᱪᱚ᱾